ᱟᱯᱮ ᱡᱚᱛᱚ ᱠᱚ ᱟᱨ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱟᱯᱮ ᱡᱚᱛᱚ ᱠᱚ ᱯᱟᱥᱮᱡ ᱯᱮ ᱱᱳᱴᱤᱥ ᱠᱟᱫᱟ ᱠᱤ ᱤᱧ ᱦᱚᱞᱟ ᱭᱟ ᱛᱚ ᱢᱟᱦᱫᱮᱨ ᱦᱤᱞᱳᱜ ᱢᱤᱫᱴᱮᱱ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱢᱤᱫᱴᱮᱱ ᱵᱷᱤᱰᱤᱭᱳᱧ ᱟᱲᱟᱜ ᱞᱮᱫᱟ᱾ ᱚᱱᱟᱨᱮ ᱦᱮᱰᱤᱝ ᱛᱟᱦᱮᱸ ᱠᱟᱱᱟ ᱥᱤᱝᱜᱤᱝ ᱠᱚᱢᱯᱤᱴᱤᱥᱚᱱ ᱮᱛᱚᱦᱚᱵᱚᱜ ᱠᱟᱱᱟ᱾ ᱚᱱᱟ ᱵᱷᱤᱰᱤᱭᱳ ᱨᱮ ᱟᱯᱮ ᱡᱚᱛᱚ ᱠᱚᱧ ᱞᱟᱹᱭᱟᱫ ᱯᱮ ᱛᱟᱦᱮᱱᱟ ᱠᱤ ᱟᱹᱰᱤ ᱡᱚᱞᱫᱤ ᱤᱧ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱟᱞᱮ ᱠᱚ ᱦᱚᱛᱮ ᱛᱮ ᱢᱤᱫᱴᱮᱱ ᱥᱤᱝᱜᱤᱝ ᱠᱚᱢᱯᱤᱴᱤᱥᱚᱱ ᱞᱮ ᱦᱩᱭ ᱦᱚᱪᱚᱭᱮᱫᱟ᱾ ᱟᱨ ᱚᱱᱟᱨᱮ ᱛᱤᱱᱟᱹᱜ ᱮᱢᱟᱣᱩᱱᱴ ᱢᱮᱱᱟᱜᱼᱟ, ᱚᱱᱟ ᱫᱚ ᱰᱤᱠᱞᱮᱭᱟᱨ ᱵᱟᱝ ᱦᱩᱭ ᱠᱟᱱ ᱛᱟᱦᱮᱱᱟ ᱵᱷᱤᱰᱤᱭᱳ ᱨᱮ᱾ ᱟᱫᱚ ᱛᱮᱦᱮᱧ ᱱᱚᱣᱟ ᱵᱷᱤᱰᱤᱭᱳ ᱨᱮ ᱟᱯᱮ ᱚᱱᱟ ᱮᱢᱟᱣᱩᱱᱴ ᱤᱧ ᱰᱤᱠᱞᱮᱭᱟᱨ ᱯᱮᱭᱟ᱾ ᱚᱱᱟ ᱞᱟᱦᱟᱨᱮ ᱡᱩᱫᱤ ᱟᱯᱮ ᱯᱟᱦᱞᱤ ᱵᱟᱨ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮᱯᱮ ᱦᱮᱡ ᱟᱠᱟᱱᱟ ᱟᱨ ᱯᱟᱦᱞᱤ ᱵᱟᱨ ᱯᱮ ᱧᱮᱞᱤᱧ ᱠᱟᱱᱟ, ᱛᱚ ᱞᱟᱛᱟᱨ ᱨᱮ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱫᱟᱵᱟᱣ ᱯᱮ᱾ ᱛᱩᱨᱟᱹᱱᱛ ᱵᱟᱜᱟᱞ ᱨᱮ ᱦᱤᱡᱩᱜᱼᱟ ᱵᱮᱞ ᱟᱭᱠᱚᱱ, ᱵᱮᱞ ᱟᱭᱠᱚᱱ ᱦᱚᱸ ᱚᱛᱟᱭ ᱯᱮ, ᱪᱮᱫᱟᱜ ᱥᱮ ᱡᱟᱵ ᱡᱟᱵ ᱵᱷᱤᱰᱤᱭᱳᱧ ᱰᱟᱞᱟᱣᱟ ᱡᱚᱛᱚ ᱠᱷᱚᱱ ᱞᱟᱦᱟ ᱨᱮ ᱟᱯᱮ ᱱᱳᱴᱤᱯᱷᱤᱠᱮᱥᱚᱱ ᱯᱮ ᱧᱟᱢᱟ᱾ ᱛᱚᱵᱮ ᱠᱷᱟᱱ ᱥᱤᱝᱜᱤᱝ ᱠᱚᱢᱯᱤᱴᱤᱥᱚᱱ ᱨᱮ ᱦᱤᱥᱥᱟᱹ ᱦᱟᱛᱟᱣ ᱞᱟᱹᱜᱤᱫ ᱫᱚ ᱪᱮᱫ ᱪᱮᱠᱟ ᱦᱩᱭᱩᱜᱼᱟ, ᱚᱱᱟ ᱵᱟᱨ ᱠᱟᱛᱷᱟᱧ ᱞᱟᱹᱭ ᱟᱯᱮᱭᱟ᱾ ᱡᱟᱫᱟ ᱠᱩᱪ ᱪᱮᱠᱟ ᱫᱚ ᱵᱟᱝ ᱦᱩᱭᱩᱜᱼᱟ᱾ ᱟᱯᱮ ᱟᱯᱮᱭᱟᱜ ᱢᱳᱵᱟᱭᱤᱞ ᱥᱟᱵ ᱯᱮ ᱟᱨ ᱡᱟᱦᱟᱸᱴᱟᱜ ᱟᱯᱮ ᱥᱮᱨᱮᱧ ᱥᱟᱱᱟᱭᱮᱫ ᱯᱮᱭᱟ, ᱟᱯᱮᱭᱟᱜ ᱥᱮᱨᱮᱧ ᱨᱮᱠᱚᱨᱰ ᱯᱮ᱾ ᱚᱱᱟ ᱫᱚ ᱠᱚᱢ ᱥᱮ ᱠᱚᱢ ᱚᱱᱟ ᱨᱮᱠᱚᱨᱰᱤᱝ, ᱥᱮᱨᱮᱧ ᱨᱮᱭᱟᱜ ᱨᱮᱠᱚᱨᱰᱤᱝ ᱫᱚ 1 ᱢᱤᱱᱤᱴ ᱭᱟ 1.5 ᱢᱤᱱᱤᱴ ᱦᱩᱭᱩᱜ ᱪᱟᱹᱦᱤ᱾ ᱟᱨ ᱚᱱᱟ ᱨᱮᱠᱚᱨᱰᱤᱝ ᱠᱟᱛᱮ ᱤᱧ ᱟᱯᱮ ᱦᱳᱣᱟᱴᱥᱮᱯ ᱱᱟᱢᱵᱟᱨ ᱤᱧ ᱮᱢᱟ ᱯᱮ ᱠᱟᱱᱟ᱾ ᱤᱧᱟᱹᱜ ᱦᱳᱣᱟᱴᱥᱮᱯ ᱱᱟᱢᱵᱟᱨ ᱠᱟᱱ ᱛᱤᱧᱟᱹ 8294890351᱾ ᱱᱚᱣᱟ ᱨᱮ ᱟᱯᱮ ᱭᱟ ᱛᱚ ᱯᱷᱤᱨ ᱟᱯᱮ ᱯᱮ ᱧᱮᱞ ᱫᱟᱲᱮᱭᱟᱜ ᱠᱟᱱᱟ, ᱥᱠᱨᱤᱱ ᱨᱮ ᱛᱩᱫᱩᱜ ᱠᱟᱱᱟ, ᱱᱚᱣᱟ ᱧᱮᱞ ᱯᱮ, ᱦᱳᱣᱟᱴᱥᱮᱯ ᱱᱟᱢᱵᱟᱨ ᱥᱠᱨᱤᱱ ᱨᱮᱯᱮ ᱧᱮᱞ ᱮᱫᱟ᱾ ᱱᱚᱣᱟ ᱱᱟᱢᱵᱟᱨ ᱨᱮ ᱟᱯᱮ ᱯᱮ ᱠᱳᱞᱟ ᱟᱯᱮᱭᱟᱜ ᱜᱟᱱᱟ, ᱢᱮᱱᱠᱷᱟᱱ ᱟᱯᱮ ᱥᱮᱨᱮᱧ ᱨᱮᱠᱚᱨᱰᱤᱝ ᱠᱟᱛᱮ, ᱟᱨ ᱥᱟᱛ ᱥᱟᱛ ᱚᱱᱟ ᱜᱟᱱᱟ ᱜᱮ ᱢᱩᱪᱟᱹᱫ ᱨᱮ ᱟᱯᱮ ᱟᱯᱮᱭᱟᱜ ᱧᱩᱛᱩᱢ, ᱟᱛᱳ ᱨᱮᱱᱟᱜ ᱧᱩᱛᱩᱢ ᱯᱮ ᱞᱟᱹᱭᱟ, ᱟᱨ ᱚᱠᱟ ᱡᱤᱞᱟ ᱨᱮᱱ ᱠᱟᱱᱟ ᱯᱮ, ᱟᱨ ᱚᱠᱟ ᱨᱟᱡᱽᱡᱚ ᱨᱮᱱ ᱠᱟᱱᱟ ᱯᱮ, ᱚᱠᱟᱴᱟᱜ ᱥᱴᱮᱴ ᱨᱮᱱ ᱠᱟᱱᱟ ᱯᱮ᱾ ᱟᱵᱚᱣᱟᱜ ᱵᱷᱤᱰᱤᱭᱳ ᱨᱮᱫᱚ ᱢᱮᱱ ᱠᱮᱭᱟᱢ ᱯᱨᱟᱭᱤᱡᱽ ᱠᱚᱢᱯᱤᱴᱤᱥᱚᱱ ᱨᱮ ᱡᱟᱦᱟᱸᱭ ᱠᱚ ᱡᱤᱛᱟᱹᱜᱼᱟ ᱯᱷᱟᱨᱥᱴ, ᱥᱮᱠᱮᱱᱰ, ᱛᱷᱟᱨᱰ, ᱚᱱᱟ ᱨᱮᱱᱟᱜ ᱰᱤᱠᱞᱟᱨᱮᱥᱚᱱ ᱵᱟᱝ ᱦᱩᱭ ᱠᱟᱱ ᱛᱟᱦᱮᱱᱟ᱾ ᱞᱟᱦᱟ ᱵᱷᱤᱰᱤᱭᱳ ᱨᱮᱫᱚ ᱞᱮ ᱢᱮᱱ ᱞᱮᱫᱟ ᱥᱤᱨᱯ ᱯᱷᱟᱨᱥᱴ ᱯᱨᱟᱭᱤᱡᱽ ᱞᱮ ᱮᱢᱟ ᱠᱚᱣᱟ, ᱞᱮᱠᱤᱱ ᱚᱱᱟ ᱵᱟᱫ ᱫᱚ ᱵᱟᱝ ᱠᱟᱱᱟ᱾ ᱱᱚᱣᱟ ᱵᱷᱤᱰᱤᱭᱳ ᱛᱮ ᱟᱯᱮᱧ ᱞᱟᱹᱭ ᱟᱯᱮᱭᱟ, ᱱᱚᱣᱟ ᱨᱮᱫᱚ ᱯᱮᱭᱟ ᱯᱨᱟᱭᱤᱡᱽ ᱛᱟᱦᱮᱱᱟ, ᱯᱷᱟᱨᱥᱴ, ᱥᱮᱠᱮᱱᱰ ᱟᱨ ᱛᱷᱟᱨᱰ᱾ ᱟᱨ ᱡᱟᱦᱟᱸᱭ ᱯᱷᱟᱨᱥᱴ ᱮ ᱦᱤᱡᱩᱜᱼᱟ ᱩᱱᱤ ᱫᱚ 1000 ᱴᱟᱠᱟ ᱞᱮ ᱮᱢᱟᱣᱟᱭᱟ, ᱟᱨ ᱡᱟᱦᱟᱸᱭ ᱥᱮᱠᱮᱱᱰ ᱮ ᱦᱤᱡᱩᱜᱼᱟ ᱩᱱᱤ ᱫᱚ 500 ᱨᱩᱯᱤᱥ ᱞᱮ ᱮᱢᱟᱭᱟ, 500 ᱴᱟᱠᱟ ᱞᱮ ᱮᱢᱟᱣᱟᱭᱟ, ᱟᱨ ᱡᱟᱦᱟᱸᱭ ᱛᱷᱟᱨᱰ ᱮ ᱦᱤᱡᱩᱜ ᱩᱱᱤ ᱦᱚᱸ 500 ᱴᱟᱠᱟ ᱞᱮ ᱮᱢᱟᱣᱟᱭᱟ᱾ ᱭᱟᱱᱤ ᱠᱤ ᱯᱷᱟᱨᱥᱴ ᱦᱤᱡᱩᱜᱼᱟᱭ ᱩᱱᱤ 1000, ᱥᱮᱠᱮᱱᱰ ᱡᱟᱦᱟᱸᱭ ᱦᱤᱡᱩᱜᱼᱟ ᱩᱱᱤ 500, ᱟᱨ ᱛᱷᱟᱨᱰ ᱡᱟᱦᱟᱸᱭ ᱦᱤᱡᱩᱜᱼᱟ ᱩᱱᱤ ᱦᱚᱸ 500 ᱡᱚᱠᱷᱟᱜᱼᱟ, 500 ᱞᱮ ᱮᱢᱟᱣᱟᱭᱟ᱾ ᱚᱱᱟᱛᱮ ᱵᱟᱝ ᱵᱤᱞᱚᱢ ᱠᱟᱛᱮ ᱡᱟᱦᱟᱸᱭ ᱡᱟᱦᱟᱸ ᱯᱮ ᱤᱱᱴᱟᱨᱮᱥᱴᱮᱰ ᱢᱮᱱᱟᱜ ᱯᱮᱭᱟ, ᱟᱵᱚ ᱡᱟᱦᱟᱸᱭ ᱤᱧ ᱨᱮᱱ ᱥᱟᱵᱥᱠᱨᱟᱭᱵᱟᱨᱥ ᱠᱟᱱᱟ ᱯᱮ, ᱭᱟ ᱯᱷᱤᱨ ᱡᱟᱦᱟᱸᱭ ᱚᱱᱠᱟ ᱦᱚᱲ ᱢᱮᱱᱟᱜ ᱠᱚᱣᱟ ᱡᱟᱦᱟᱸᱭ ᱤᱱᱴᱟᱨᱮᱥᱴᱮᱰ ᱢᱮᱱᱟᱜ ᱠᱚᱣᱟ, ᱡᱟᱦᱟᱸᱭ ᱠᱚᱲᱟ ᱭᱟ ᱠᱩᱲᱤ ᱡᱟᱦᱟᱸᱭ ᱜᱮ ᱵᱤᱴᱤ ᱛᱟᱠᱚ, ᱛᱚ ᱡᱚᱛᱚ ᱠᱚ ᱟᱯᱮ ᱤᱧᱟᱹᱜ ᱣᱟᱴᱥᱮᱯ ᱱᱟᱢᱵᱟᱨ ᱨᱮ ᱟᱯᱮᱭᱟᱜ ᱜᱟᱱᱟ ᱨᱮᱠᱚᱨᱰᱤᱝ ᱠᱟᱛᱮ ᱠᱳᱞ ᱯᱮ ᱟᱨ ᱱᱚᱣᱟ ᱠᱚᱢᱯᱤᱴᱤᱥᱚᱱ ᱨᱮ ᱟᱯᱮ ᱦᱤᱥᱥᱟ ᱦᱟᱛᱟᱣ ᱯᱮ, ᱯᱟᱨᱴᱤᱥᱤᱯᱮᱴ ᱯᱮ᱾ ᱡᱟᱦᱟᱸᱭ ᱡᱟᱦᱟᱸ ᱱᱚᱣᱟ ᱵᱷᱤᱰᱤᱭᱳ ᱯᱮ ᱧᱮᱞ ᱮᱫᱟ, ᱱᱚᱣᱟ ᱵᱷᱤᱰᱤᱭᱳ ᱟᱹᱰᱤ ᱥᱮ ᱟᱹᱰᱤ ᱦᱚᱲ ᱢᱮᱱ ᱠᱮ ᱟᱭᱢᱟ, ᱡᱚᱛᱚ ᱠᱷᱚᱱ ᱟᱭᱢᱟ ᱠᱷᱚᱱ ᱟᱭᱢᱟ ᱥᱮᱭᱟᱨ ᱯᱮ, ᱟᱭᱢᱟ ᱦᱚᱲ ᱴᱷᱮᱱ ᱯᱟᱥᱱᱟᱣ ᱯᱮ, ᱪᱮᱫᱟᱜ ᱥᱮ ᱡᱟᱦᱟᱸᱭ ᱡᱟᱦᱟᱸᱭ ᱵᱟᱠᱚ ᱵᱟᱲᱟᱭᱟ ᱟᱨ ᱩᱱᱠᱩ ᱱᱚᱣᱟ ᱠᱚᱢᱯᱤᱴᱤᱥᱚᱱ ᱨᱮ ᱦᱤᱥᱥᱟ ᱠᱚ ᱦᱟᱛᱟᱣ ᱢᱟ, ᱵᱟᱲᱟᱭ ᱧᱟᱢ ᱢᱟᱠᱚ᱾ ᱟᱨ ᱱᱚᱣᱟ ᱪᱮᱱᱮᱞ ᱨᱮ ᱡᱟᱵ ᱡᱟᱵ ᱱᱟᱣᱟ ᱱᱟᱣᱟ ᱵᱷᱤᱰᱤᱭᱳ ᱦᱤᱡᱩᱜᱼᱟ, ᱯᱞᱟᱥ ᱥᱤᱝᱜᱤᱝ ᱠᱚᱢᱯᱤᱴᱤᱥᱚᱱ ᱨᱮ ᱚᱠᱚᱭ ᱠᱚ ᱦᱤᱥᱥᱟ ᱠᱚ ᱦᱟᱛᱟᱣ ᱮᱫᱟ, ᱚᱠᱚᱭ ᱚᱠᱟ ᱞᱮᱠᱟ ᱠᱚ ᱥᱮᱨᱮᱧ ᱮᱫᱟ, ᱚᱠᱚᱭ ᱪᱮᱫ ᱮ ᱡᱤᱛᱟᱹᱜ ᱠᱟᱱᱟ, ᱚᱠᱚᱭ ᱛᱤᱱᱟᱹᱜ ᱚᱠᱟᱴᱟᱜ ᱨᱮᱝᱠ ᱨᱮᱠᱚ ᱦᱮᱡ ᱮᱱᱟ, ᱡᱮᱥᱮ ᱴᱚᱯ 5, ᱴᱚᱯ 3, ᱴᱚᱯ 2, ᱴᱚᱯ 1, ᱚᱠᱚᱭ ᱚᱠᱚᱭ ᱠᱚ ᱦᱤᱡᱩᱜ ᱠᱟᱱᱟ, ᱚᱱᱟ ᱟᱯᱰᱮᱴ ᱵᱟᱲᱟᱭ ᱞᱟᱹᱜᱤᱫ ᱞᱟᱛᱟᱨ ᱨᱮ ᱨᱮᱰ ᱠᱟᱞᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱫᱟᱵᱟᱣ ᱠᱟᱛᱮ ᱵᱮᱞ ᱟᱭᱠᱚᱱ ᱦᱚᱸ ᱚᱛᱟ ᱠᱚᱯᱮ, ᱪᱮᱫᱟᱜ ᱥᱮ ᱟᱯᱮ ᱦᱟᱢᱮᱥᱟ ᱱᱚᱝᱠᱟ ᱜᱮ ᱤᱧᱟᱹᱜ ᱵᱷᱤᱰᱤᱭᱳ ᱨᱮ ᱟᱯᱮ ᱱᱳᱴᱤᱯᱷᱤᱠᱮᱥᱚᱱ ᱯᱮ ᱧᱟᱢᱟ᱾ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱯᱮ ᱟᱨ ᱟᱞᱚᱯᱮ ᱵᱤᱞᱚᱢᱟ᱾ ᱟᱹᱰᱤ ᱞᱚᱜᱚᱱ ᱟᱯᱮ ᱟᱯᱮᱭᱟᱜ ᱜᱟᱱᱟ ᱨᱮᱠᱚᱨᱰᱤᱝ ᱠᱟᱛᱮ ᱤᱧᱟᱹᱜ ᱱᱟᱢᱵᱟᱨ ᱡᱮᱧ ᱮᱢ ᱠᱟᱜ ᱯᱮᱭᱟ ᱣᱟᱴᱥᱮᱯ, ᱚᱱᱟ ᱣᱟᱴᱥᱮᱯ ᱱᱟᱢᱵᱟᱨ ᱨᱮ ᱠᱳᱞ ᱜᱚᱫ ᱠᱟᱜ ᱯᱮ᱾ ᱟᱨ ᱟᱹᱰᱤ ᱛᱤᱱᱟᱹᱜ ᱡᱚᱞᱫᱤ ᱟᱯᱮ ᱯᱮ ᱠᱳᱞᱟ, ᱤᱱᱟᱹᱜ ᱡᱚᱞᱫᱤ ᱜᱮ ᱟᱯᱮᱭᱟᱜ ᱱᱚᱢᱤᱱᱮᱥᱚᱱ ᱦᱩᱭᱩᱜᱼᱟ ᱟᱨ ᱱᱚᱣᱟ ᱪᱮᱱᱮᱞ ᱨᱮ ᱥᱤᱝᱜᱤᱝ ᱠᱚᱢᱯᱤᱴᱤᱥᱚᱱ ᱥᱴᱟᱨᱴᱚᱜᱼᱟ᱾ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱯᱮ, ᱟᱨᱦᱚᱸ ᱵᱚᱱ ᱧᱟᱯᱟᱢᱚᱜ ᱠᱟᱱᱟ ᱟᱹᱰᱤ ᱞᱚᱜᱚᱱ ᱱᱮᱠᱥᱴ ᱵᱷᱤᱰᱤᱭᱳ ᱨᱮ᱾